ᱪᱮᱫ ᱵᱟᱢ ᱡᱚᱢᱮᱜᱼᱟ? ᱥᱩᱡᱤ᱾ ᱚ, ᱟᱨ ᱚᱱᱠᱟᱢ ᱫᱩᱲᱩᱵ ᱮᱱ ᱫᱚ? ᱱᱚᱝᱠᱟᱭ ᱫᱩᱲᱩᱵᱚᱜᱼᱟ᱾ ᱥᱤᱵᱤᱞ ᱠᱟᱱᱟ ᱪᱮ ᱵᱟᱝ? ᱵᱟᱝᱟ᱾ ᱚᱛᱮ ᱵᱟᱹᱵᱩ ᱫᱚ ᱵᱟᱭ ᱥᱤᱵᱤᱞᱮ ᱠᱟᱱᱟ ᱱᱚᱣᱟ ᱫᱚ᱾ ᱢᱤᱴᱩ ᱞᱮᱠᱟᱭ ᱡᱚᱢᱮᱫ ᱛᱟᱵᱚᱣᱟ᱾ ᱟᱨ ᱱᱚᱛᱮ ᱨᱮ ᱛᱟᱵᱚ ᱩᱛᱩ ᱢᱟ ᱦᱮᱰᱮᱡᱚᱜ ᱠᱟᱱ ᱜᱮᱭᱟ ᱱᱟᱜ᱾ ᱵᱟᱹᱵᱩ ᱧᱮᱞᱟ᱾ ᱡᱚᱢᱮᱜᱼᱟᱭ᱾ ᱥᱟᱱᱟᱢ ᱠᱚ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱥᱴᱟᱨᱴ ᱠᱟᱜ ᱞᱮᱜᱮ᱾ ᱟᱨ ᱱᱚᱛᱮ ᱨᱮ ᱵᱤᱴᱤ, ᱟᱨ ᱱᱚᱛᱮ ᱨᱮ ᱦᱚᱯᱚᱱ ᱵᱟᱹᱵᱩ, ᱟᱨ ᱪᱮᱫ ᱠᱚᱞᱮ ᱪᱤᱠᱟᱹᱭᱟ ᱚᱱᱟ ᱠᱚᱞᱮ ᱫᱮᱠᱷᱟᱣ ᱥᱚᱫᱚᱨ ᱟᱯᱮᱭᱟ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱱᱟᱣᱟ ᱵᱩᱦᱤ ᱛᱟᱵᱚ ᱦᱮᱡ ᱟᱠᱟᱱᱟ ᱵᱤᱴᱤ ᱞᱟᱹᱜᱤᱫ᱾ ᱱᱚᱜᱼᱚᱭ ᱛᱟᱨᱟᱝ ᱪᱮᱫ ᱠᱟᱱᱟ ᱭᱚ? ᱯᱟᱲᱦᱟᱣ ᱧᱚᱜ ᱢᱮ᱾ ᱤᱝᱞᱤᱥ᱾ ᱪᱮᱫ ᱤᱝᱞᱤᱥ? ᱮᱦᱚᱵ ᱠᱷᱚᱱ ᱯᱟᱲᱦᱟᱣ ᱢᱮ᱾ ᱮ ᱵᱟᱵᱚᱥ, ᱮᱴᱟ ᱤᱭᱟᱹᱴᱟ ᱯᱚᱲᱦᱟᱭ ᱫᱟᱵᱟ, ᱥᱴᱳᱨᱤ᱾ ᱱᱚᱜᱼᱚᱭ ᱱᱚᱝᱠᱟ ᱱᱩᱭ ᱢᱟᱥᱴᱚᱨ ᱵᱟᱹᱵᱩ ᱛᱟᱵᱚ ᱜᱤᱫᱽᱨᱟᱹᱭ ᱯᱟᱲᱦᱟᱣ ᱞᱟᱹᱜᱤᱫ ᱱᱤᱛᱚᱜ᱾ ᱱᱚᱜᱼᱚᱭ ᱱᱚᱝᱠᱟ ᱵᱤᱜᱽᱜᱟᱱ ᱵᱩᱦᱤ ᱦᱮᱡ ᱟᱠᱟᱱᱟ ᱟᱨ ᱤᱝᱞᱤᱥ ᱵᱩᱦᱤ᱾ ᱟᱨ ᱱᱚᱣᱟ ᱪᱮᱫ ᱠᱟᱱᱟ? ᱟᱨ ᱱᱚᱛᱮ ᱨᱮ ᱴᱮᱝ ᱴᱮᱲᱮᱝ ᱪᱮᱫ ᱵᱚ ᱧᱮᱞ ᱫᱟᱲᱮᱭᱟᱜ ᱠᱟᱱᱟ? ᱱᱚᱜᱼᱚᱭ ᱛᱟᱨᱟᱝ ᱩᱞᱴᱟᱹ ᱛᱤᱧ ᱫᱮᱠᱷᱟᱣ ᱟᱵᱚ ᱠᱟᱱᱟ᱾ ᱱᱚᱜᱼᱚᱭ ᱛᱟᱨᱟᱝ ᱴᱮᱝ ᱴᱮᱲᱮᱝ᱾ ᱵᱟᱹᱵᱩ ᱟᱡ ᱵᱟᱵᱟ ᱚᱯᱷᱤᱥ ᱨᱮᱠᱚ ᱮᱢ ᱟᱠᱟᱫ ᱫᱮᱭᱟ᱾ ᱚᱱᱟ ᱠᱷᱟᱹᱛᱤᱨ ᱦᱚᱯᱚᱱ ᱵᱟᱹᱵᱩᱭ ᱨᱟᱜᱮᱜᱼᱟ, ᱟᱡ ᱦᱚᱸ ᱚᱱᱠᱟᱱᱟᱜ ᱫᱚᱨᱠᱟᱨᱮ ᱞᱟᱹᱭᱮᱜᱼᱟ᱾ ᱚ ᱰᱤᱡᱮ ᱠᱤᱨᱤᱧ ᱦᱚᱪᱚᱜ ᱠᱟᱱᱟ, ᱱᱚᱜᱼᱚ ᱱᱚᱝᱠᱟ ᱟᱡ ᱵᱟᱵᱟᱭ ᱵᱚᱫᱢᱟᱥᱚᱜ ᱠᱟᱱᱟᱭ᱾ ᱟᱨ ᱛᱮᱦᱮᱧ ᱜᱮ ᱱᱚᱜᱼᱚ ᱱᱚᱣᱟ ᱵᱳᱨᱰ ᱠᱚᱵᱚ ᱠᱤᱨᱤᱧ ᱟᱠᱟᱫᱼᱟ᱾ ᱱᱚᱜᱼᱚᱭ ᱛᱟᱨᱟᱝ, ᱟᱨ ᱚᱱᱮ ᱚᱱᱟ ᱦᱚᱸ ᱛᱮᱦᱮᱧ ᱜᱮᱵᱚ ᱠᱤᱨᱤᱧ ᱟᱠᱟᱫᱼᱟ ᱱᱟᱦᱟᱜ, ᱚᱱᱮ ᱚᱱᱟ ᱤᱭᱟᱹ ᱨᱩᱢ ᱦᱤᱴᱚᱨ ᱠᱚ ᱢᱮᱛᱟᱜᱟᱜᱼᱟ᱾ ᱟᱨ ᱦᱚᱯᱚᱱ ᱵᱟᱹᱵᱩ ᱟᱡ ᱵᱟᱵᱟ ᱱᱚᱜᱼᱚᱭ ᱱᱚᱣᱟᱭ ᱧᱟᱢ ᱟᱠᱟᱫᱼᱟ ᱚᱯᱷᱤᱥ ᱠᱷᱚᱱ ᱛᱟᱵᱚ, ᱚᱯᱷᱤᱥ ᱠᱟᱹᱢᱤ ᱞᱟᱹᱜᱤᱫ ᱟᱹᱰᱤ ᱜᱮ ᱦᱚᱭᱨᱟᱱᱚᱜ ᱠᱟᱱᱟᱭ᱾ ᱚᱱᱟ ᱠᱷᱟᱹᱛᱤᱨ ᱡᱚᱛᱚ ᱢᱟᱥᱴᱚᱨ ᱜᱮᱠᱚ ᱮᱢᱟ ᱠᱚ ᱠᱟᱱᱟ᱾ ᱪᱮᱫ ᱠᱚ ᱢᱮᱱᱟ, ᱱᱚᱣᱟ ᱫᱚ ᱪᱮᱫ ᱥᱤᱞᱚᱴ ᱞᱮᱠᱟᱱᱟᱜ? ᱚᱯᱷᱤᱥ ᱠᱟᱹᱢᱤ ᱫᱚ ᱵᱟᱝ, ᱚᱱᱟ ᱫᱚ ᱤᱭᱟᱹ ᱠᱷᱟᱹᱛᱤᱨ ᱛᱮ, ᱞᱮᱴᱠᱟ ᱯᱟᱲᱦᱟᱣ ᱠᱷᱟᱹᱛᱤᱨ ᱛᱮ᱾ ᱚ, ᱞᱮᱴᱠᱟ ᱯᱟᱲᱦᱟᱣ ᱠᱷᱟᱹᱛᱤᱨ ᱛᱟᱵᱚ᱾ ᱱᱚᱣᱟ ᱜᱞᱟᱥ ᱮᱢ ᱞᱟᱜᱟᱣ ᱦᱚᱪᱚᱭ ᱨᱮᱥᱮ ᱫᱚ ᱱᱟᱜ ᱱᱚᱣᱟ ᱠᱚ ᱛᱟᱢ ᱜᱟᱨᱚᱜᱼᱟ᱾ ᱜᱞᱟᱥ ᱫᱚ ᱛᱮᱦᱮᱧ ᱜᱤᱧ ᱚᱰᱚᱠ ᱟᱠᱟᱫᱼᱟ, ᱛᱮᱦᱮᱧ ᱜᱮ ᱠᱷᱟᱹᱞᱤ ᱟᱹᱨᱤ ᱠᱷᱚᱱᱟᱜ ᱜᱮ ᱜᱞᱟᱥ ᱧᱟᱢ ᱠᱟᱱᱟ᱾ ᱜᱞᱟᱥ ᱞᱟᱜᱟᱭᱤᱧ ᱢᱮᱛᱟᱭ ᱠᱟᱱᱟ, ᱤᱱᱟᱹ ᱫᱚ ᱥᱮᱯᱴᱤ ᱫᱷᱟᱨᱟ ᱛᱟᱦᱮᱱᱟ ᱰᱤᱥᱯᱞᱮ᱾ ପଢ଼, ମୁଁ ଦେଖୁଛି। ᱟᱨ ᱱᱚᱛᱮ ᱨᱮ ᱵᱤᱴᱤ ᱛᱟᱵᱚᱭ ᱯᱟᱲᱦᱟᱜ ᱠᱟᱱᱟ᱾ ରହ, ଏଠି ଦିଦି କେମିତି ପଢୁଛି ଇଂଲିଶରେ, ରହ, ଶୁଣ। ᱢᱟᱥᱮ ᱯᱟᱲᱦᱟᱣ ᱧᱚᱜᱚᱜ ᱢᱮ᱾ ᱥᱟᱱᱟᱢ ᱠᱚ ᱥᱟᱹᱜᱩᱱ ᱥᱮᱛᱟᱜ᱾ ᱛᱮᱦᱮᱧ ᱫᱚ ᱱᱚᱜᱼᱚ ᱱᱚᱣᱟ ᱠᱚᱵᱚ ᱪᱤᱠᱟᱹᱭᱟ ᱱᱟᱦᱟᱜ, ᱠᱚᱨᱚᱭᱤᱧ ᱪᱚᱸᱫᱟ ᱩᱛᱟᱹᱨ ᱟᱠᱟᱫᱼᱟ ᱱᱟᱦᱟᱜ ᱛᱟᱵᱚ᱾ ᱟᱨ ᱱᱚᱰᱮ ᱱᱚᱜᱼᱚᱭ ᱜᱟᱡᱚᱨᱤᱧ, ᱛᱟᱞᱟᱝ ᱜᱟᱡᱚᱨᱤᱧ ᱜᱮᱫ ᱟᱠᱟᱫᱼᱟ ᱛᱟᱵᱚ᱾ ᱜᱟᱡᱚᱨ ᱪᱮᱫ ᱠᱚ ᱱᱟᱦᱟᱜ ᱤᱧ ᱵᱮᱱᱟᱣᱮᱫᱼᱟ, ᱚᱱᱟ ᱠᱚᱜᱮ ᱵᱚᱱ ᱧᱮᱞ ᱥᱟᱸᱜᱮᱭᱟ, ᱪᱚᱞᱚ᱾ ᱟᱨ ᱠᱷᱩᱜ ᱢᱟᱸᱫᱟ ᱛᱮ ᱴᱷᱤᱠ ᱜᱮ ᱵᱟᱹᱧ ᱵᱩᱡᱷᱟᱹᱣᱮᱫᱼᱟ, ᱨᱚᱲ ᱠᱚ ᱱᱟᱦᱟᱜ ᱮᱴᱟᱜ ᱜᱮ ᱟᱸᱡᱚᱢᱚᱜ ᱠᱟᱱᱟ ᱛᱟᱵᱚ᱾ ᱟᱨ ᱚᱱᱠᱟ ᱪᱮᱫ ᱱᱟᱦᱟᱜ ᱛᱮᱭᱟᱨ ᱦᱩᱭᱩᱜ ᱠᱟᱱᱟ᱾ ᱱᱚᱛᱮ ᱨᱮ ᱫᱟᱠᱟ ᱪᱚᱸᱫᱟ ᱦᱩᱭ ᱟᱠᱟᱱᱟ, ᱦᱮᱰᱮᱡᱚᱜ ᱠᱟᱱ ᱛᱟᱵᱚ ᱱᱚᱜᱼᱚᱭ ᱛᱚᱨᱟ᱾ ᱟᱨ ᱱᱚᱛᱮ ᱨᱮ ᱠᱚᱨᱚᱧ ᱪᱚᱸᱫᱟ ᱟᱠᱟᱫ, ᱞᱚᱞᱚᱜ ᱠᱟᱱᱟ ᱥᱩᱱᱩᱢ ᱛᱟᱵᱚ᱾ ᱟᱨ ᱥᱩᱡᱤ ᱟᱨ ᱥᱤᱢᱟᱹᱭ ᱵᱚ ᱱᱟᱦᱟᱜ ᱵᱚ ᱯᱚᱠᱟᱣᱟ ᱱᱟᱦᱟᱜ ᱛᱟᱵᱚ᱾ ᱪᱚᱞᱚ ᱛᱚᱵᱮ ᱚᱱᱟ ᱠᱚᱜᱮᱧ ᱪᱤᱠᱟ ᱞᱮᱜᱮ᱾ ᱟᱛᱟ ᱧᱚᱜᱟ ᱥᱩᱱᱩᱢ ᱮᱢ ᱠᱟᱛᱮ᱾ ᱰᱷᱤᱝᱠᱩᱲᱚᱜ ᱠᱟᱱᱟ ᱵᱷᱟᱹᱭ᱾ ᱱᱚᱜᱼᱚᱭ ᱛᱚᱨᱟ ᱤᱥᱤᱱ ᱞᱮᱜᱮ ᱵᱚ᱾ ᱱᱚᱛᱮ ᱨᱮ ᱥᱩᱡᱤ ᱟᱨ ᱥᱤᱢᱟᱹᱭ ᱫᱚ ᱟᱛᱟ ᱠᱟᱛᱮ ᱤᱧ ᱟᱬᱜᱚ ᱟᱠᱟᱫ ᱛᱟᱵᱚᱣᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱱᱚᱛᱮ ᱨᱮ ᱠᱚᱨᱚ ᱟᱨ ᱫᱷᱚᱲᱮᱧ ᱪᱚᱸᱫᱟ ᱟᱠᱟᱫ, ᱥᱩᱱᱩᱢᱤᱧ ᱞᱚᱞᱚ ᱦᱚᱪᱚᱭᱮᱫᱼᱟ᱾ ᱱᱚᱣᱟ ᱥᱟᱠᱟᱢ ᱠᱚᱵᱚ ᱮᱢᱟ ᱟᱨ ᱱᱚᱣᱟ ᱜᱟᱡᱚᱨ ᱠᱚ ᱵᱚ ᱮᱢᱟ ᱟᱨ ᱵᱚ ᱛᱮᱭᱟᱨᱟ᱾ ᱱᱚᱛᱮ ᱨᱮ ᱯᱮᱸᱭᱟᱡᱽ ᱟᱨ ᱫᱷᱚᱱᱟ ᱥᱟᱠᱟᱢ ᱵᱚ ᱮᱢ ᱟᱠᱟᱫᱼᱟ, ᱫᱷᱩᱨᱥᱩᱝ ᱥᱟᱠᱟᱢ᱾ ᱱᱚᱣᱟ ᱯᱮᱸᱭᱟᱡᱽ ᱟᱨᱟᱜ ᱧᱚᱜ ᱞᱮᱱᱠᱷᱟᱱ ᱜᱟᱡᱚᱨ ᱠᱚᱵᱚ ᱮᱢᱟ᱾ ᱪᱚᱞᱚ ᱛᱚᱵᱮ ᱵᱷᱤᱰᱤᱭᱳ ᱨᱮ ᱛᱟᱸᱜᱮ ᱛᱟᱦᱮᱱ᱾ ᱱᱚᱛᱮ ᱨᱮ ᱯᱮᱸᱭᱟᱡᱽ ᱟᱨ ᱜᱟᱡᱚᱨ ᱟᱨ ᱢᱚᱴᱚᱨ, ᱜᱨᱤᱱ ᱢᱚᱴᱚᱨ ᱞᱟᱜᱟᱣ ᱦᱩᱭ ᱟᱠᱟᱱᱟ᱾ ᱱᱟᱜ ᱱᱚᱣᱟ ᱩᱛᱩ ᱦᱩᱭᱩᱜ ᱠᱟᱱᱟ, ᱩᱛᱩ ᱞᱮᱠᱟ ᱪᱮᱫ ᱞᱮᱠᱟ ᱪᱚᱠᱚ ᱵᱮᱱᱟᱣᱟ, ᱤᱧ ᱫᱚ ᱱᱚᱝᱠᱟᱧ ᱛᱮᱭᱟᱨᱮᱫ ᱛᱟᱵᱚ᱾ ᱟᱨ ᱵᱩᱞᱩᱝ ᱠᱚᱧ ᱮᱨᱮᱜᱼᱟ᱾ ᱵᱩᱞᱩᱝ ᱟᱨ ᱥᱟᱥᱟᱝ ᱠᱟᱹᱡ ᱵᱚ ᱮᱢ ᱧᱚᱜᱟ, ᱯᱩᱸᱰ ᱟᱞᱚ ᱛᱟᱵᱚ ᱧᱮᱞᱚᱜ ᱢᱟ ᱠᱷᱟᱹᱛᱤᱨ ᱥᱟᱥᱟᱝ ᱤᱧ ᱮᱨᱮᱜᱼᱟ᱾ ᱜᱷᱟᱱᱴᱟ ᱞᱮᱜᱮ ᱵᱚᱱ᱾ ᱱᱚᱣᱟ ᱠᱟᱹᱡ ᱵᱚ ᱤᱥᱤᱱ ᱧᱚᱜ ᱦᱚᱪᱚᱣᱟᱜᱼᱟ᱾ ᱛᱟᱨᱯᱚᱨᱮ ᱱᱟᱦᱟᱜ ᱥᱩᱡᱤ ᱟᱨ ᱵᱚ ᱞᱟᱜᱟᱣᱟ, ᱥᱩᱡᱤ ᱟᱨ ᱪᱤᱱᱤ᱾ ᱪᱚᱞᱚ ᱛᱚᱵᱮ ᱠᱟᱹᱡ ᱵᱚ ᱛᱮᱱ ᱧᱚᱜ ᱠᱟᱜᱼᱟ᱾ ᱱᱚᱰᱮ ᱱᱚᱣᱟ ᱵᱚ ᱫᱩᱞᱟ ᱟᱨ ᱵᱚ ᱜᱷᱟᱱᱴᱟ ᱧᱚᱜᱟ᱾ ᱪᱮᱫ ᱞᱮᱠᱟ ᱪᱚ ᱱᱟᱜ ᱤᱧ ᱵᱮᱱᱟᱣᱮᱫᱼᱟ ᱤᱧ ᱫᱚ᱾ ᱟᱬᱜᱚ ᱩᱛᱟᱹᱨ ᱟᱠᱟᱫ ᱛᱟᱵᱚᱱᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱱᱟᱦᱟᱜ ᱞᱟᱹᱭ ᱯᱮ, ᱜᱟᱱ ᱟᱠᱟᱫᱟᱹᱧ ᱥᱮ ᱵᱟᱝᱟ᱾ ᱟᱨ ᱱᱚᱝᱠᱟ ᱯᱮ ᱡᱚᱢ ᱵᱟᱲᱟᱭᱟ ᱪᱮ ᱵᱟᱝᱟ? ᱟᱨ ᱟᱞᱮ ᱫᱚᱞᱮ ᱡᱚᱢ ᱜᱮᱭᱟ ᱱᱚᱝᱠᱟ᱾ ᱟᱯᱮ ᱠᱚᱫᱚ ᱯᱮ ᱡᱚᱢ ᱵᱟᱲᱟ ᱟᱠᱟᱫ ᱪᱮ ᱵᱟᱝᱟ ᱤᱫᱩ ᱪᱚᱝ? ᱟᱨ ᱟᱞᱮ ᱫᱚᱞᱮ ᱛᱮᱭᱟᱨ ᱵᱟᱲᱟ ᱠᱟᱛᱮ ᱞᱮ ᱡᱚᱢ ᱵᱟᱲᱟ ᱟᱠᱟᱫ ᱜᱮᱭᱟ᱾ ᱟᱨ ᱱᱤᱭᱟᱹ ᱡᱮᱠᱷᱟ ᱩᱛᱟᱹᱨ ᱟᱯᱮ ᱴᱷᱮᱱ ᱫᱚᱧ ᱥᱚᱫᱚᱨᱮᱜᱼᱟ, ᱱᱚᱝᱠᱟ ᱠᱚᱞᱮ ᱛᱮᱭᱟᱨ ᱵᱟᱲᱟᱭᱟ ᱢᱮᱱᱛᱮ᱾ ᱟᱨ ᱢᱤᱫᱴᱤᱡ ᱡᱤᱱᱤᱥ ᱦᱚᱸ ᱱᱟᱦᱟᱜ ᱵᱚ ᱛᱮᱭᱟᱨᱟ, ᱚᱱᱟ ᱦᱚᱸ ᱱᱟᱣᱟ ᱜᱮ ᱱᱟᱦᱟᱜ ᱟᱞᱮ ᱞᱟᱹᱜᱤᱫ ᱫᱚ, ᱦᱚᱲ ᱞᱟᱹᱜᱤᱫ ᱫᱚ ᱪᱮᱫ ᱞᱮᱠᱟ, ᱟᱯᱮ ᱫᱚᱯᱮ ᱡᱚᱢ ᱵᱟᱲᱟᱭᱟ ᱥᱮ ᱵᱟᱝᱟ? ᱟᱞᱮ ᱫᱚᱞᱮ ᱡᱚᱢ ᱜᱮᱭᱟ ᱚᱱᱟ ᱠᱚ ᱛᱮᱭᱟᱨ ᱵᱟᱲᱟ ᱠᱟᱛᱮ᱾ ᱪᱚᱞᱚ ᱵᱷᱤᱰᱤᱭᱳ᱾ ᱱᱚᱛᱮ ᱨᱮ ᱛᱟᱵᱚ ᱢᱟᱹᱥᱨᱤ ᱫᱟᱹᱞ ᱯᱩᱨᱟᱹ᱾ ᱱᱚᱜᱼᱚᱭ ᱛᱟᱨᱟ ᱵᱟᱯᱮ ᱵᱚᱛᱮᱜ ᱠᱷᱟᱱ, ᱱᱚᱜᱼᱚᱭ ᱛᱟᱨᱟ ᱢᱟᱹᱥᱨᱤ ᱫᱟᱹᱞᱤᱧ ᱤᱭᱟᱹ ᱠᱟᱜᱼᱟ, ᱮᱢ ᱠᱟᱜᱼᱟ᱾ ᱢᱟᱹᱥᱨᱤ ᱫᱟᱹᱞ ᱯᱚᱠᱟᱣ ᱟᱠᱟᱱᱟ ᱛᱟᱵᱚ᱾ ᱟᱨ ᱱᱚᱛᱮ ᱨᱮ ᱱᱚᱜᱼᱚᱭ ᱱᱚᱣᱟ ᱵᱚ ᱜᱮᱫᱟ, ᱱᱚᱜᱼᱚᱭ ᱱᱚᱣᱟ ᱟᱲᱟᱜ᱾ ᱠᱚᱥᱲᱟ ᱟᱲᱟᱜ ᱵᱚ ᱮᱢᱟ᱾ ᱚᱱᱟᱧ ᱜᱮᱫ ᱧᱚᱜᱟ᱾ ᱵᱟᱦᱟ ᱠᱚᱵᱤ ᱵᱚ ᱜᱮᱫ ᱨᱮᱰᱤ ᱠᱟᱜᱼᱟ, ᱱᱚᱜᱼᱚᱭ ᱛᱟᱨᱟᱝ ᱟᱹᱨᱩᱵ ᱦᱩᱭᱮᱱᱟ᱾ ᱟᱨ ᱱᱚᱣᱟ ᱦᱚᱸᱵᱚ ᱯᱚᱠᱟᱣᱟ᱾ ᱱᱚᱰᱮ ᱵᱚ ᱢᱮᱥᱟᱭᱟ᱾ ᱱᱚᱜᱼᱚᱭ ᱛᱟᱨᱟᱝ᱾ ᱱᱚᱣᱟ ᱫᱚ ᱟᱨ ᱱᱚᱝᱠᱟ ᱟᱵᱚᱣᱟᱜ ᱫᱮᱥᱤ ᱩᱛᱩ᱾ ᱛᱟᱨᱟ ᱫᱮᱥᱤ ᱩᱛᱩ ᱱᱟᱜ ᱟᱵᱚᱣᱟᱜ᱾ ᱟᱵᱚ ᱫᱚ ᱱᱚᱝᱠᱟ ᱜᱮᱵᱚ ᱩᱛᱩᱭᱟ᱾ ᱟᱨ ᱵᱩᱞᱩᱝ ᱠᱟᱹᱡ ᱵᱚ ᱮᱨ ᱧᱚᱜᱟᱜᱼᱟ᱾ ᱱᱚᱰᱮ ᱵᱩᱞᱩᱝ ᱵᱚ ᱮᱨ ᱧᱚᱜᱮᱫ ᱠᱟᱱᱟ᱾ ᱤᱱᱟᱹ ᱫᱚ ᱞᱚᱜᱚᱱ ᱤᱥᱤᱱᱚᱜᱼᱟ᱾ ᱪᱚᱞᱚ ᱟᱨ ᱪᱮᱫ ᱠᱚ ᱱᱟᱦᱟᱜ ᱤᱧ ᱨᱮᱵᱚ ᱜᱮᱫ ᱨᱮᱰᱤ ᱠᱟᱜᱼᱟ᱾ ᱱᱚᱜᱼᱚᱭ ᱛᱟᱨᱟᱝ, ᱱᱚᱜᱼᱚᱭ ᱛᱟᱨᱟᱝ᱾ ᱱᱚᱣᱟ ᱦᱚᱸᱵᱚ ᱢᱮᱥᱟ ᱠᱟᱜᱼᱟ᱾ ᱵᱮᱥ ᱵᱮᱥ ᱱᱚᱰᱮ ᱵᱚ ᱢᱮᱥᱟᱭᱟ, ᱱᱚᱰᱮ᱾ ᱵᱮᱥ ᱵᱩᱡᱷᱟᱹᱜᱼᱟ ᱪᱮ ᱟᱭᱳ? ᱠᱷᱟᱱ ᱫᱚ ᱟᱯᱮ ᱩᱛᱩᱭ ᱟᱯᱮ ᱠᱷᱟᱱ ᱫᱚ᱾ ᱟᱯᱮ ᱦᱚᱸ ᱱᱚᱝᱠᱟ ᱩᱛᱩᱭ ᱯᱮ ᱛᱟᱵᱚ᱾ ᱴᱮᱥᱴ ᱵᱤᱰᱟᱹᱣ ᱯᱮ ᱪᱮᱫ ᱞᱮᱠᱟ ᱵᱩᱡᱷᱟᱹᱜᱼᱟ᱾ ᱱᱚᱝᱠᱟ ᱜᱮ ᱡᱚᱢ ᱯᱮ᱾ ᱱᱚᱝᱠᱟ ᱜᱮ ᱡᱚᱢ ᱯᱮ, ᱟᱞᱮ ᱞᱮᱠᱟ ᱵᱮᱱᱟᱣ ᱠᱟᱛᱮᱱ᱾ ᱟᱨ ᱵᱟᱹᱵᱩᱭ ᱞᱟᱹᱭᱮᱜᱼᱟ, ᱟᱞᱮ ᱢᱟ ᱱᱚᱜᱼᱚ ᱱᱚᱝᱠᱟ ᱞᱮ ᱡᱚᱢᱟ, ᱵᱟᱹᱵᱩ᱾ ᱦᱚᱸ, ᱟᱨ ᱥᱟᱵᱥᱠᱨᱟᱭᱤᱵ ᱠᱟᱛᱮ ᱞᱟᱹᱭ ᱟᱯᱮ᱾ ᱦᱚᱸ, ᱥᱟᱵᱥᱠᱨᱟᱭᱤᱵ ᱠᱟᱛᱮ ᱞᱟᱹᱭ ᱯᱮ ᱟᱨ ᱠᱚᱢᱮᱱᱴ ᱠᱟᱛᱮ, ᱵᱟᱵᱟ᱾ ᱟᱞᱮ ᱪᱮᱫ ᱞᱮᱠᱟ ᱵᱩᱡᱷᱟᱹᱜᱼᱟ? ᱵᱮᱥ ᱵᱟᱝ ᱠᱟᱱᱟ᱾ ᱱᱚᱣᱟ ᱛᱮᱜᱮ ᱵᱚ ᱜᱷᱟᱱᱴᱟᱭᱟ᱾ ᱮᱢᱟᱹᱧ ᱯᱮ ᱥᱮ ᱟᱯᱮᱭᱟᱜ ᱢᱳᱵᱟᱭᱤᱞ᱾ ᱱᱚᱝᱠᱟ ᱦᱮᱰᱮᱡ ᱧᱚᱜ ᱦᱚᱪᱚ ᱟᱵᱚ, ᱤᱥᱤᱱ ᱦᱚᱪᱚ ᱟᱵᱚ᱾ ᱫᱟᱜ! ᱫᱟᱜ! ᱦᱮᱰᱮᱡᱚᱜ ᱠᱟᱱᱟ ᱛᱟᱵᱚ᱾ ᱫᱟᱜ! ᱥᱩᱱᱩᱢ ᱞᱚᱞᱚ ᱠᱟᱛᱮ ᱯᱮᱸᱭᱟᱡᱽ ᱠᱚᱵᱚ ᱯᱚᱠᱟᱣ ᱠᱮᱜᱼᱟ ᱟᱨ ᱱᱚᱣᱟ ᱨᱟᱹᱥᱩᱱ ᱦᱚᱸᱵᱚ ᱯᱚᱠᱟᱣ ᱧᱚᱜᱮᱜᱼᱟ᱾ ᱫᱮ, ᱵᱷᱟᱛ ᱫᱟ ᱵᱟᱝ, ᱵᱟᱝ᱾ ᱜᱷᱟᱱᱴᱟ ᱧᱚᱜᱟ᱾ ᱢᱟᱨᱟᱝ ᱛᱷᱟᱹᱨᱤ ᱟᱹᱨᱩᱵ ᱧᱚᱜ᱾ ᱵᱟᱹᱧ ᱥᱟᱯᱷᱟ ᱟᱠᱟᱫᱼᱟ ᱦᱟᱯᱮ᱾ ᱟᱨ ᱵᱤᱞᱟᱹᱛᱤ ᱠᱟᱹᱡ ᱤᱧ ᱱᱚᱣᱟ ᱵᱚ ᱤᱥᱤᱱ ᱧᱚᱜ ᱦᱚᱪᱚᱣᱟᱜᱼᱟ᱾ ᱱᱚᱛᱮ ᱨᱮ ᱦᱩᱭ ᱩᱛᱟᱹᱨ ᱮᱱᱟ, ᱦᱮᱰᱮᱡ ᱩᱛᱟᱹᱨᱚᱜ ᱠᱟᱱᱟ ᱛᱟᱵᱚ ᱩᱛᱩ, ᱚᱱᱟ ᱩᱛᱩ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱛᱟᱨᱟᱝ ᱵᱤᱞᱟᱹᱛᱤ ᱠᱚ ᱮᱢ ᱠᱟᱛᱮ ᱟᱹᱰᱤ ᱡᱷᱟᱠᱟᱥ ᱜᱮ ᱧᱮᱞᱚᱜ ᱠᱟᱱᱟ᱾ ଏତେ ଥଣ୍ଡା ଲାଗୁଛି ଏଠି? ଗରମ ଲାଗୁଛି। ᱵᱟᱰᱟᱡ ᱵᱩᱰᱩᱡᱚᱜ ᱠᱟᱱ ᱛᱟᱵᱚᱣᱟ᱾ ଘରେ ରହିଲେ, ବାହାରକୁ ଗଲେ ଏତେ ଥଣ୍ଡା। ᱪᱚᱞᱚ᱾ ᱡᱚᱢ ᱠᱟᱛᱮ ᱜᱮ ᱱᱟᱦᱟᱜ ᱪᱮᱫ ᱞᱮᱠᱟ ᱵᱩᱡᱷᱟᱹᱜ ᱠᱟᱱᱟ, ᱵᱟᱹᱵᱩ ᱟᱡ ᱵᱟᱵᱟ ᱪᱟᱠᱷᱟ ᱦᱚᱪᱚᱭᱮᱭᱟ ᱫᱟᱠᱟ ᱥᱟᱜ᱾ ᱵᱟᱹᱵᱩ ᱟᱡ ᱵᱟᱵᱟ ᱡᱚᱢᱮᱫ ᱛᱟᱵᱟᱭ᱾ ᱪᱮᱫ ᱞᱮᱠᱟ ᱵᱩᱡᱷᱟᱹᱜ ᱠᱟᱱᱟ? ᱵᱩᱞᱩᱝ ᱟᱫᱟ ᱠᱟᱱᱟ ᱪᱮ ᱵᱟᱝ? ᱟᱫᱟ ᱜᱮ᱾ ᱥᱤᱵᱤᱞ ᱠᱟᱱᱟ᱾ ᱥᱤᱵᱤᱞ ᱠᱟᱱᱟ? ᱱᱚᱛᱮ ᱠᱚᱭᱚᱜ, ᱠᱮᱢᱨᱟ ᱠᱚᱭᱚᱜ ᱠᱟᱛᱮ ᱞᱟᱹᱭ ᱧᱚᱜ ᱢᱮ᱾ ᱥᱤᱵᱤᱞ ᱠᱟᱱ ᱜᱮᱭᱟ᱾ ᱟᱨ ᱯᱩᱨᱟᱹ ᱜᱩᱲᱤ ᱯᱚᱥᱴᱩᱢ ᱩᱭᱩ ᱟᱠᱟᱱ ᱫᱚ᱾ ᱨᱟᱣᱟᱞ ᱠᱟᱱᱟ᱾ ᱚ᱾ ᱯᱷᱟᱭᱱᱟᱞᱤ ᱟᱵᱚ ᱦᱚᱸᱵᱚ ᱡᱚᱢᱟ᱾ ᱡᱚᱢ ᱵᱟᱲᱟ ᱠᱟᱛᱮᱱ ᱟᱨ ᱵᱤᱴᱤ ᱫᱟᱹᱞ ᱩᱛᱩ ᱞᱩ ᱟᱹᱜᱩᱭᱟ᱾ ᱟᱨ ᱵᱷᱤᱰᱤᱭᱳ ᱠᱚ ᱱᱟᱦᱟᱜ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱚ ᱟᱨ ᱠᱚᱢᱮᱱᱴ ᱠᱚᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱚᱱᱠᱟ ᱡᱚᱢ ᱦᱩᱭᱩᱜ ᱠᱟᱱᱟ᱾ ᱦᱮᱛᱨᱟ᱾ ᱟᱹᱰᱤ ᱴᱮᱥᱴ ᱵᱩᱡᱷᱟᱹᱜ ᱠᱟᱱᱟ᱾ ᱵᱤᱴᱤ ᱜᱮᱵᱚ ᱴᱮᱥᱴ ᱦᱚᱪᱚᱭᱟ ᱪᱮᱫ ᱞᱮᱠᱟ ᱵᱩᱡᱷᱟᱹᱜ ᱠᱟᱱᱟ, ᱛᱮᱭᱟᱨ ᱟᱠᱟᱫᱟᱹᱧ᱾ ᱡᱚᱢ ᱵᱤᱰᱟᱹᱣ ᱢᱮ ᱭᱳ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾